ᱥᱟᱱᱟᱢ ᱠᱚᱜᱮ ᱥᱟᱹᱜᱩᱱ ᱧᱤᱫᱟᱹ᱾ ᱤᱧ ᱜᱮ ᱥᱩᱥᱨᱤᱛᱟ ᱢᱩᱨᱢᱩ, ᱤᱧᱟᱹᱜ ᱤᱭᱩᱴᱩᱵᱽ ᱪᱮᱱᱮᱞ ᱨᱮ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱪᱚᱞᱚ ᱛᱚᱵᱮ ᱵᱷᱤᱰᱤᱭᱳ ᱵᱚ ᱮᱛᱚᱦᱚᱵ ᱞᱮᱜᱮ᱾ ᱛᱮᱦᱮᱧᱟᱜ ᱵᱷᱤᱰᱤᱭᱳ ᱟᱹᱜᱩ ᱨᱮᱭᱟᱜ ᱫᱚ ᱦᱩᱭᱩᱜ ᱠᱟᱱᱟ, ᱥᱮᱫᱟᱭ ᱫᱚ ᱟᱞᱮ ᱜᱤᱫᱽᱨᱟᱹ ᱡᱚᱦᱚᱜ ᱰᱩᱸᱵᱩᱜ ᱠᱚᱠᱚ ᱛᱮᱭᱟᱨᱟᱞᱮ ᱛᱟᱦᱮᱱ ᱟᱨ ᱱᱮᱛᱟᱨ ᱫᱚ ᱵᱟᱠᱚ ᱛᱮᱭᱟᱨᱮᱜᱼᱟ᱾ ᱟᱸᱜᱷᱟᱬ ᱵᱚᱸᱜᱟ ᱦᱩᱭᱮᱱ ᱠᱷᱟᱱ ᱰᱩᱸᱵᱩᱜ ᱫᱚᱠᱚ ᱵᱮᱱᱟᱣ ᱜᱮᱭᱟ ᱜᱤᱫᱽᱨᱟᱹ ᱠᱚ᱾ ᱟᱞᱮ ᱠᱚᱞᱮ ᱢᱮᱱᱟ ᱰᱩᱸᱵᱩᱜ ᱵᱚ ᱛᱮᱭᱟᱨᱟ, ᱟᱨ ᱱᱮᱛᱟᱨ ᱫᱚ ᱯᱟᱞᱮ ᱢᱟᱞᱚᱴ ᱤᱫᱤᱭᱮᱱᱟ, ᱟᱹᱛᱩ ᱠᱚᱨᱮ ᱦᱚᱸ ᱵᱟᱠᱚ ᱵᱮᱱᱟᱣ ᱵᱟᱲᱟᱭᱮᱜᱼᱟ᱾ ᱚᱱᱟᱜᱤᱧ ᱛᱮᱭᱟᱨ ᱟᱠᱟᱜᱼᱟ, ᱚᱱᱟᱜᱤᱧ ᱧᱮᱞ ᱥᱟᱸᱜᱮᱭᱟ ᱟᱵᱚ ᱡᱚᱛᱚ ᱦᱚᱲᱛᱮ᱾ ᱟᱨ ᱵᱟᱹᱵᱩ ᱟᱡ ᱵᱟᱵᱟ ᱵᱟᱹᱨᱯᱟᱫᱟᱭ ᱪᱟᱞᱟᱣ ᱞᱮᱱᱟ, ᱚᱸᱰᱮ ᱠᱷᱚᱱ ᱵᱟᱹᱵᱩ ᱟᱨ ᱵᱤᱴᱤ ᱞᱟᱹᱜᱤᱫ ᱪᱮᱫ ᱡᱤᱱᱤᱥ ᱠᱚᱭ ᱟᱹᱜᱩ ᱟᱠᱟᱫᱼᱟ, ᱚᱱᱟ ᱠᱚᱜᱮ ᱵᱚ ᱧᱮᱞ ᱥᱟᱸᱜᱮᱭᱟ ᱡᱚᱛᱚ ᱦᱚᱲᱛᱮ᱾ ᱪᱚᱞᱚ ᱛᱚᱵᱮ ᱚᱱᱟ ᱡᱤᱱᱤᱥ ᱵᱚ ᱧᱮᱞᱟ᱾ ᱱᱚᱜᱼᱚᱭ ᱛᱟᱨᱟᱝ ᱱᱟᱦᱟᱜ ᱡᱟᱦᱟᱸ ᱱᱚᱣᱟ ᱨᱮ ᱢᱮᱱᱟᱜᱼᱟ ᱛᱟᱵᱚ ᱰᱩᱸᱵᱩᱜ ᱫᱚ, ᱱᱚᱜᱼᱚ ᱱᱚᱝᱠᱟ ᱫᱚᱦᱚ ᱞᱮᱜᱼᱟ ᱛᱟᱵᱚ᱾ ᱪᱚᱞᱚ ᱵᱚ ᱚᱰᱚᱠ ᱞᱮᱜᱮ᱾ ᱪᱮᱫ ᱞᱮᱠᱟ ᱪᱚ ᱱᱟᱜ ᱤᱧ ᱛᱮᱭᱟᱨ ᱟᱠᱟᱜᱼᱟ᱾ ᱟᱨᱦᱚᱸ ᱱᱚᱜᱼᱚᱭ ᱛᱟᱨᱟᱝ ᱛᱟᱵᱚ᱾ ᱵᱟᱨᱭᱟ ᱨᱤᱧ, ᱮᱱᱟᱝ ᱢᱟ ᱦᱚᱨᱚᱵᱚᱨᱚ ᱛᱮ ᱟᱯᱮ ᱦᱚᱸ ᱵᱟᱹᱧ ᱫᱮᱠᱷᱟᱣ ᱫᱟᱲᱮᱭᱟᱫ ᱯᱮᱭᱟ᱾ ᱱᱤᱛᱚᱜ ᱨᱮᱦᱚᱸ ᱚᱰᱚᱠ ᱡᱚᱦᱚᱜ ᱱᱚᱜᱼᱚ ᱱᱚᱝᱠᱟᱱᱟᱜ ᱨᱮᱫᱚ ᱱᱚᱰᱮ ᱫᱟᱜ ᱤᱧ ᱤᱭᱟᱹ ᱟᱠᱟᱫᱼᱟ, ᱞᱚᱞᱚ ᱟᱠᱟᱫᱼᱟ, ᱚᱱᱮ ᱧᱮᱞ ᱫᱟᱲᱮᱭᱟᱜ ᱠᱟᱱᱟ ᱯᱮ᱾ ᱴᱩᱠᱩᱡ ᱨᱮ ᱫᱟᱜ ᱠᱚ ᱞᱚᱞᱚᱭᱟ ᱟᱨ ᱠᱷᱟᱹᱧᱪᱤ ᱠᱚ ᱚᱱᱟ ᱪᱮᱛᱟᱱ ᱨᱮᱠᱚ ᱪᱚᱸᱫᱟᱭ ᱛᱮ ᱵᱩᱥᱩᱵ ᱠᱚ ᱠᱟᱨᱟᱠᱩᱴᱩ ᱠᱚ ᱫᱚᱦᱚᱭᱟ ᱟᱨ ᱢᱟᱫ ᱛᱮᱠᱚ ᱤᱭᱟᱹᱭᱟ, ᱚᱱᱟ ᱵᱩᱥᱩᱵ ᱠᱚ ᱞᱟᱫᱮᱭᱟ, ᱢᱟᱱᱮ ᱛᱷᱟᱠ ᱠᱮ ᱛᱷᱟᱠ ᱠᱚ ᱰᱩᱸᱵᱩᱜ ᱜᱩᱞ ᱤᱫᱤᱭᱟᱠᱚ ᱰᱩᱸᱵᱩᱜ ᱟᱨ ᱠᱚ ᱫᱚᱦᱚ ᱤᱫᱤᱭᱟ, ᱛᱟᱨᱯᱚᱨᱮ ᱟᱨᱦᱚᱸ ᱠᱚ ᱛᱚᱯᱟ ᱤᱫᱤᱭᱟ᱾ ᱟᱫᱚ ᱱᱮᱛᱟᱨ ᱢᱟ ᱱᱚᱜᱼᱚᱭ ᱱᱚᱣᱟ ᱚᱰᱚᱠᱮᱱᱟ, ᱱᱚᱜᱼᱚᱭ ᱨᱚᱯᱷᱚᱞ ᱨᱮᱭᱟᱜ, ᱥᱤᱞᱵᱷᱚᱨ ᱨᱮᱭᱟᱜ, ᱚᱱᱟ ᱨᱮᱜᱮᱧ ᱰᱩᱸᱵᱩᱜ ᱠᱮᱜᱼᱟ᱾ ᱟᱨ ᱱᱚᱜᱼᱚᱭ ᱱᱚᱝᱠᱟᱧ ᱰᱩᱸᱵᱩᱜ ᱟᱠᱟᱜᱼᱟ, ᱧᱮᱞ ᱫᱟᱲᱮᱭᱟᱜ ᱠᱟᱱ ᱜᱮᱭᱟ ᱵᱚ᱾ ᱩᱱᱟᱹᱜ ᱫᱚ ᱱᱟᱦᱟᱜ ᱵᱮᱥ ᱫᱚ ᱯᱟᱞᱮ ᱵᱟᱹᱧ ᱵᱮᱱᱟᱣ ᱟᱠᱟᱫᱼᱟ, ᱜᱤᱫᱽᱨᱟᱹ ᱡᱚᱢ ᱠᱟᱛᱷᱟ ᱟᱨ ᱟᱯᱱᱟᱨ ᱦᱚᱸ ᱡᱚᱢ ᱥᱟᱱᱟ ᱠᱟᱱ ᱫᱚ, ᱚᱱᱟᱛᱤᱧ ᱵᱮᱱᱟᱣ ᱠᱮᱫᱼᱟ᱾ ᱧᱮᱞ ᱫᱟᱲᱮᱭᱟᱜ ᱠᱟᱱᱟ ᱯᱮ ᱰᱩᱸᱵᱩᱜ᱾ ᱱᱚᱛᱮ ᱨᱮᱵᱚ ᱧᱮᱞ ᱫᱟᱲᱮᱭᱟᱭ ᱠᱟᱱᱟ, ᱵᱤᱴᱤ ᱰᱩᱸᱵᱩᱜ ᱮ ᱡᱚᱢᱮᱜᱼᱟ᱾ ᱪᱮᱫ ᱞᱮᱠᱟᱭᱮᱢ ᱵᱩᱡᱷᱟᱹᱣᱮᱜᱼᱟ? ᱵᱮᱥ ᱜᱮ᱾ ᱵᱮᱥ ᱜᱮ ᱵᱩᱡᱷᱟᱹᱜ ᱠᱟᱱᱟ? ᱦᱳᱭ᱾ ᱟᱫᱚ ᱮᱱᱟᱝ ᱨᱤᱧ ᱞᱚᱦᱚᱫ ᱞᱮᱜᱼᱟ, ᱟᱫᱚ ᱵᱟᱹᱧ ᱛᱮᱭᱟᱨ ᱫᱟᱲᱮᱭᱟᱜ ᱠᱷᱟᱱ ᱧᱤᱫᱟᱹ ᱧᱤᱫᱟᱹ ᱜᱤᱧ ᱵᱮᱱᱟᱣᱮᱜᱼᱟ᱾ ᱢᱟᱱᱮ ᱵᱮᱠᱟᱨᱚᱜ ᱛᱤᱧᱟᱹ, ᱟᱫᱽᱣᱟ ᱪᱟᱣᱞᱮ ᱥᱚᱜᱼᱟ, ᱮᱱᱠᱷᱟᱱ ᱫᱚ ᱢᱚᱱᱮ ᱠᱮᱜᱼᱟᱹᱧ ᱱᱤᱛᱚᱜ ᱜᱤᱧ ᱛᱮᱭᱟᱨᱟ᱾ ᱮᱱᱟᱝ ᱫᱤᱱ ᱵᱮᱲᱟ ᱢᱟ ᱵᱟᱹᱧ ᱥᱚᱢᱚᱭ ᱫᱟᱲᱮᱭᱟᱫᱼᱟ, ᱞᱚᱦᱚᱫ ᱢᱟᱧ ᱞᱚᱦᱚᱫ ᱠᱟᱫ ᱜᱮᱭᱟ᱾ ᱦᱚᱞᱟ ᱨᱤᱧ ᱞᱚᱦᱚᱫ ᱞᱮᱫ ᱛᱟᱦᱮᱱ ᱟᱫᱽᱣᱟ ᱪᱟᱣᱞᱮ, ᱟᱫᱚ ᱫᱤᱱ ᱵᱮᱲᱟ ᱦᱚᱸ ᱵᱟᱹᱧ ᱥᱚᱢᱚᱭ ᱞᱮᱱᱟ, ᱟᱫᱚᱧ ᱦᱚᱞᱚᱝ ᱠᱟᱫᱼᱟ᱾ ᱟᱫᱚᱧ ᱧᱤᱫᱟᱹ ᱧᱤᱫᱟᱹ ᱨᱮᱦᱚᱸᱧ ᱵᱮᱱᱟᱣ ᱜᱮᱭᱟ, ᱜᱤᱫᱽᱨᱟᱹ ᱜᱟᱯᱟ ᱨᱮᱦᱚᱸ ᱠᱤᱱ ᱡᱚᱢ ᱛᱤᱧᱟ, ᱚᱱᱟᱛᱤᱧ ᱵᱮᱱᱟᱣ ᱟᱠᱟᱫᱼᱟ᱾ ᱟᱨ ᱪᱮᱫ ᱮᱢ ᱢᱮᱱᱟ ᱭᱳ? ᱩᱱᱤ ᱢᱟᱭ ᱞᱟᱸᱫᱟᱭᱮᱜᱼᱟ, ᱨᱚᱲ ᱜᱮ ᱵᱟᱭ ᱨᱚᱲ ᱠᱟᱱᱟ᱾ ᱛᱤᱥᱮᱢ ᱡᱚᱢ ᱵᱤᱰᱟᱹᱣ ᱟᱠᱟᱫ ᱱᱚᱝᱠᱟᱱᱟᱜ? ᱦᱮᱸ? ᱛᱤᱥᱮᱢ ᱡᱚᱢ ᱵᱤᱰᱟᱹᱣ ᱟᱠᱟᱫ ᱪᱮ ᱵᱟᱝᱟ ᱰᱩᱸᱵᱩᱜ? ᱠᱚᱭᱚᱜ ᱧᱚᱜ ᱢᱮ ᱤᱧ ᱥᱮᱫ᱾ ᱰᱩᱸᱵᱩᱜ ᱠᱚᱠᱚ ᱡᱚᱢ ᱵᱟᱲᱟ ᱟᱠᱟᱫ ᱪᱮ ᱵᱟᱝᱟ? ᱞᱟᱹᱭᱮᱫ ᱛᱟᱦᱮᱱ ᱵᱟᱹᱵᱩ ᱟᱡ ᱵᱟᱵᱟ ᱪᱮᱫ ᱮ ᱟᱹᱜᱩ ᱟᱠᱟᱫᱼᱟ, ᱚᱱᱟᱧ ᱫᱮᱠᱷᱟᱣ ᱟᱯᱮᱭᱟ᱾ ᱚᱱᱟ ᱫᱚ ᱦᱩᱭᱩᱜ ᱠᱟᱱᱟ ᱱᱚᱜᱼᱚᱭ ᱛᱟᱨᱟᱝ ᱵᱤᱴᱤ ᱞᱟᱹᱜᱤᱫ ᱮ ᱟᱹᱜᱩ ᱟᱠᱟᱫᱼᱟ ᱡᱟᱠᱮᱴ᱾ ᱱᱚᱜᱼᱚᱭ, ᱱᱚᱜᱼᱚᱭ ᱛᱟᱨᱟᱝ ᱡᱟᱠᱮᱴ ᱮ ᱟᱹᱜᱩ ᱟᱠᱟᱫᱼᱟ᱾ ᱟᱨ ᱱᱚᱛᱮ ᱨᱮ ᱦᱚᱯᱚᱱ ᱵᱟᱹᱵᱩ ᱞᱟᱹᱜᱤᱫ ᱠᱚ ᱟᱹᱜᱩ ᱟᱠᱟᱫᱼᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱩᱱᱤ ᱫᱚ ᱱᱚᱜᱼᱚ ᱱᱚᱝᱠᱟᱱᱟᱜ ᱜᱮ ᱠᱩᱥᱤᱭᱟᱜᱼᱟᱭ, ᱢᱟᱱᱮ ᱪᱮᱫ ᱠᱚ ᱢᱮᱱᱟ, ᱟᱨᱢᱤ ᱴᱟᱭᱤᱯ ᱞᱮᱠᱟᱱᱟᱜ ᱡᱟᱦᱟᱸ ᱛᱟᱦᱮᱱᱟ ᱪᱤᱛᱟᱹᱨ ᱠᱚ, ᱯᱮᱱᱴ ᱠᱚᱨᱮ ᱟᱨ ᱵᱟᱝ ᱫᱚᱛᱚ ᱠᱚᱨᱮ ᱟᱨᱢᱤᱭᱟᱜ ᱪᱤᱛᱟᱹᱨ, ᱟᱨᱢᱤ ᱫᱚᱛᱚ ᱡᱟᱦᱟᱸ ᱞᱮᱠᱟ ᱪᱤᱛᱟᱹᱨ ᱛᱟᱦᱮᱱᱟ, ᱚᱱᱠᱟᱱᱟᱜ ᱪᱤᱱᱦᱟᱹ ᱱᱟᱦᱟᱜ ᱡᱟᱦᱟᱸ ᱠᱚ ᱢᱮᱛᱟᱜᱟᱜᱼᱟ, ᱚᱱᱠᱟᱱᱟᱜ ᱮ ᱠᱩᱥᱤᱭᱟᱜᱼᱟ, ᱚᱱᱠᱟᱱᱟᱜ ᱜᱮ ᱟᱡ ᱵᱟᱵᱟᱭ ᱟᱹᱜᱩ ᱟᱠᱟᱫᱮᱭᱟ᱾ ᱟᱨ ᱥᱠᱩᱞ ᱡᱤᱱᱤᱥ ᱠᱚ ᱪᱮᱫ ᱠᱚᱪᱚᱭ ᱟᱹᱜᱩ ᱟᱠᱟᱫᱼᱟ᱾ ᱱᱚᱣᱟ ᱟᱠᱚᱣᱟᱜ ᱥᱯᱳᱨᱴ ᱱᱟᱦᱟᱜ ᱦᱩᱭᱩᱜ ᱫᱚ, ᱜᱤᱫᱽᱨᱟᱹ ᱠᱚᱣᱟᱜ ᱥᱯᱳᱨᱴ᱾ ᱮᱱᱠᱷᱟᱱ ᱫᱚ ᱚᱱᱟ ᱞᱟᱹᱜᱤᱫ ᱪᱮᱫ ᱠᱚᱯ ᱠᱚᱭ ᱟᱹᱜᱩ ᱟᱠᱟᱫᱼᱟ, ᱚᱱᱟ ᱠᱚᱯ ᱫᱚ ᱧᱩᱛᱩᱢ ᱵᱟᱹᱧ ᱵᱟᱲᱟᱭᱟ, ᱠᱚᱯ ᱠᱟᱱᱟ, ᱚᱱᱟ ᱠᱚᱭ ᱟᱹᱜᱩ ᱟᱠᱟᱫᱼᱟ᱾ ᱨᱮ ᱡᱚᱛᱚ ᱦᱚᱲ ᱠᱚ ᱡᱟᱹᱯᱤᱫ ᱟᱠᱟᱫᱼᱟ᱾ ᱵᱟᱹᱵᱩ ᱟᱡ ᱵᱟᱵᱟ, ᱵᱤᱴᱤ ᱫᱚ ᱱᱤᱛᱚᱜ ᱜᱮ ᱜᱤᱛᱤᱡ ᱮᱱᱟᱭ ᱟᱨ ᱵᱟᱹᱵᱩ ᱯᱩᱨᱟᱹ ᱠᱤᱱ ᱡᱟᱹᱯᱤᱫ ᱠᱮᱜᱼᱟ, ᱵᱟᱹᱵᱩ ᱟᱨ ᱟᱡ ᱵᱟᱵᱟ ᱫᱚ, ᱟᱨ ᱵᱤᱴᱤ ᱫᱚ ᱱᱤᱛᱚᱜ ᱫᱷᱟᱨᱟ ᱜᱮ ᱡᱟᱹᱯᱤᱫ ᱠᱮᱜᱼᱟᱭ᱾ ᱵᱤᱴᱤ ᱫᱚ ᱜᱤᱛᱤᱡ ᱮᱱᱟᱭ ᱱᱤᱛᱚᱜ ᱰᱩᱸᱵᱩᱜ ᱡᱚᱢ ᱠᱟᱛᱮᱱ, ᱡᱟᱹᱯᱤᱫ ᱫᱚ ᱟᱹᱣᱨᱤ ᱡᱟᱹᱯᱤᱫᱟᱭ᱾ ᱱᱩᱠᱤᱱ ᱵᱟᱨ ᱦᱚᱲ ᱥᱚᱠᱛᱚ ᱠᱤᱱ ᱡᱟᱹᱯᱤᱫ ᱟᱠᱟᱫᱼᱟ, ᱵᱟᱹᱵᱩ ᱟᱨ ᱟᱡ ᱵᱟᱵᱟ᱾ ᱵᱷᱤᱰᱤᱭᱳ ᱡᱩᱫᱤ ᱵᱚ ᱠᱩᱥᱤᱭᱟᱜᱼᱟ, ᱮᱱᱠᱷᱟᱱ ᱫᱚ ᱞᱟᱭᱤᱠ, ᱥᱮᱭᱟᱨ, ᱥᱟᱵᱥᱠᱨᱟᱭᱤᱵ ᱟᱨ ᱠᱚᱢᱮᱱᱴ ᱫᱚ ᱟᱞᱚ ᱵᱚ ᱦᱤᱲᱤᱧ ᱢᱟ᱾ ᱢᱟ ᱛᱚᱵᱮ ᱢᱩᱪᱟᱹᱫ ᱨᱮ ᱡᱚᱦᱟᱨ ᱜᱮ, ᱧᱟᱯᱟᱢ ᱟᱵᱚ ᱫᱚᱥᱟᱨ ᱵᱷᱤᱰᱤᱭᱳ ᱨᱮ᱾